ᱡᱚᱦᱟᱨ᱾ ᱛᱮᱦᱮᱧᱟᱜ ᱵᱷᱤᱞᱮᱡᱽ ᱯᱷᱩᱰ ᱤᱭᱩᱴᱩᱵᱽ ᱪᱮᱱᱮᱞ ᱛᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱢᱚᱱᱫᱟᱠᱤᱱᱤ᱾ ᱛᱚᱵᱮ ᱫᱮᱞᱟ ᱵᱚᱱ ᱛᱮᱦᱮᱧᱟᱜ ᱪᱚᱸᱫᱟ ᱵᱟᱥᱟᱝ ᱨᱮᱫᱚ ᱟᱹᱜᱩ ᱟᱠᱟᱫᱟᱹᱧ ᱫᱚᱠᱠᱷᱤᱬ ᱳᱰᱤᱥᱟ ᱨᱮᱱᱟᱜ ᱯᱷᱮᱢᱚᱥ ᱩᱛᱩ ᱢᱟᱫ ᱦᱮᱞᱛᱟ ᱥᱟᱶ ᱥᱤᱢ ᱵᱤᱞᱤ᱾ ᱵᱷᱤᱰᱤᱭᱳ ᱮᱛᱚᱦᱚᱵ ᱢᱟᱲᱟᱝ ᱨᱮ ᱟᱯᱮ ᱠᱚᱴᱷᱮᱱ ᱱᱮᱦᱚᱨ ᱛᱟᱦᱮᱱᱟ, ᱵᱷᱤᱰᱤᱭᱳ ᱧᱮᱞ ᱛᱟᱭᱚᱢ ᱱᱤᱦᱟᱹᱛᱤ ᱵᱷᱤᱰᱤᱭᱳ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱪᱮᱱᱮᱞ ᱵᱟᱝ ᱯᱮ ᱥᱟᱵᱥᱠᱨᱟᱭᱤᱵ ᱟᱠᱟᱫ ᱠᱷᱟᱱ, ᱪᱮᱱᱮᱞ ᱥᱟᱵᱥᱠᱨᱟᱭᱤᱵ ᱠᱟᱛᱮ ᱚᱞ ᱱᱳᱴᱤᱯᱷᱤᱠᱮᱥᱚᱱ ᱜᱷᱚᱱᱴᱤ ᱵᱟᱡᱟᱣ ᱟᱞᱚ ᱯᱮ ᱦᱤᱲᱤᱧ ᱛᱟᱵᱚᱱᱟ᱾ ᱛᱚᱵᱮ ᱫᱮᱞᱟ ᱵᱚᱱ ᱵᱷᱤᱰᱤᱭᱳ ᱵᱚᱱ ᱮᱛᱚᱦᱚᱵ ᱞᱮᱜᱮ᱾ ᱱᱚᱰᱮ ᱟᱹᱞᱤᱧ ᱫᱚ ᱵᱟᱨᱭᱟ ᱢᱟᱫ ᱦᱮᱞᱛᱟ ᱞᱤᱧ ᱤᱫᱤ ᱟᱠᱟᱫᱼᱟ ᱟᱨ ᱚᱱᱟ ᱥᱟᱶᱛᱮ ᱵᱟᱨᱭᱟ ᱫᱮᱥᱤ ᱥᱤᱢ ᱵᱤᱞᱤ᱾ ᱛᱮᱦᱮᱧ ᱫᱚ ᱱᱚᱣᱟ ᱨᱮᱱᱟᱜ ᱩᱛᱩ ᱵᱚᱱ ᱵᱮᱱᱟᱣᱟ᱾ ᱛᱚᱵᱮ ᱢᱟᱲᱟᱝ ᱫᱚ ᱦᱮᱞᱛᱟ ᱨᱮᱱᱟᱜ ᱪᱮᱛᱟᱱ ᱪᱚᱠᱟᱜ ᱵᱚᱱ ᱪᱷᱟᱰᱟᱣᱟ᱾ ᱟᱹᱞᱤᱧ ᱫᱚ ᱛᱤ ᱛᱮᱜᱮ ᱞᱤᱧ ᱪᱷᱟᱰᱟᱣᱮᱫᱼᱟ᱾ ᱱᱚᱰᱮ ᱟᱯᱮ ᱪᱷᱩᱨᱤ ᱨᱮᱱᱟᱜ ᱥᱚᱦᱟᱭᱚᱛᱟ ᱦᱚᱸᱯᱮ ᱤᱫᱤ ᱫᱟᱲᱮᱭᱟᱜᱼᱟ᱾ ᱱᱤᱛᱚᱜ ᱫᱚ ᱪᱚᱠᱟᱜ ᱠᱚ ᱪᱷᱟᱰᱟᱣ ᱠᱟᱛᱮ ᱞᱤᱧ ᱟᱹᱨᱩᱵ ᱯᱷᱟᱨᱪᱟ ᱟᱠᱟᱫᱼᱟ᱾ ᱟᱫᱚ ᱢᱤᱫᱴᱟᱝ ᱢᱟᱨᱟᱝ ᱛᱷᱟᱹᱨᱤ ᱨᱮ ᱫᱚᱦᱚ ᱠᱟᱛᱮ ᱪᱷᱩᱨᱤ ᱛᱮ ᱯᱩᱨᱟᱹ ᱮᱛᱟᱝ ᱮᱛᱟᱝ ᱫᱷᱟᱨᱟ ᱞᱤᱧ ᱜᱮᱫᱮᱜᱼᱟ᱾ ᱜᱮᱫ ᱛᱤᱱᱟᱹᱝ ᱮᱛᱟᱝᱚᱜᱼᱟ, ᱱᱚᱣᱟ ᱨᱮᱱᱟᱜ ᱥᱤᱵᱤᱞ ᱩᱱᱟᱹᱝ ᱨᱟᱠᱟᱵᱚᱜᱼᱟ᱾ ᱜᱮᱫ ᱦᱩᱭ ᱛᱟᱭᱚᱢ ᱞᱟᱹᱴᱷᱩ ᱫᱷᱟᱨᱟᱣᱟᱜ ᱠᱚᱫᱚ ᱛᱤ ᱛᱮ ᱱᱟᱥᱮᱧ ᱠᱮᱪᱟᱜ ᱦᱩᱰᱤᱧᱮᱜᱼᱟ᱾ ᱜᱮᱫ ᱦᱩᱭ ᱛᱟᱭᱚᱢ ᱟᱫᱚ ᱢᱤᱫ ᱵᱟᱹᱴᱤ ᱜᱟᱱ ᱫᱟᱜ ᱨᱮ 15 ᱠᱷᱚᱱ 20 ᱢᱤᱱᱤᱴ ᱫᱷᱟᱹᱵᱤᱡ ᱛᱮᱱ ᱠᱟᱛᱮ ᱵᱷᱟᱹᱜᱤ ᱞᱮᱠᱟ ᱛᱤᱠᱤ ᱦᱩᱭᱩᱜᱼᱟ᱾ ᱦᱮᱞᱛᱟ ᱛᱤᱠᱤ ᱵᱟᱲᱟᱛᱮ ᱢᱚᱥᱞᱟ ᱵᱚᱱ ᱵᱮᱱᱟᱣᱟ᱾ ᱱᱚᱰᱮ ᱢᱚᱥᱞᱟ ᱞᱤᱧ ᱞᱟᱜᱟᱣᱮᱫᱼᱟ ᱨᱟᱹᱥᱩᱱ ᱟᱴ ᱠᱷᱚᱱ ᱱᱚᱴᱤ, ᱚᱫᱟ ᱢᱚᱬᱮ ᱠᱷᱟᱹᱰᱤᱭᱟᱹ ᱟᱨ ᱢᱤᱰᱤᱭᱟᱢ ᱥᱟᱭᱤᱡᱽ ᱢᱤᱫᱴᱟᱝ ᱜᱚᱴᱟ ᱯᱮᱸᱭᱟᱡᱽ ᱞᱤᱧ ᱜᱮᱫ ᱟᱠᱟᱫᱼᱟ᱾ ᱟᱫᱚ ᱱᱚᱣᱟ ᱠᱚ ᱢᱤᱫᱴᱷᱮᱱ ᱢᱮᱥᱟ ᱠᱟᱛᱮ ᱜᱨᱟᱭᱤᱱᱰ ᱛᱮ ᱜᱩᱸᱰᱟᱹ ᱦᱩᱭᱩᱜᱼᱟ᱾ ᱟᱨ ᱡᱩᱫᱤ ᱜᱨᱟᱭᱤᱱᱰᱟᱨ ᱠᱚ ᱵᱟᱹᱱᱩᱜ ᱠᱷᱟᱱ ᱫᱷᱤᱨᱤ ᱨᱮᱦᱚᱸ ᱯᱮ ᱜᱩᱸᱰᱟᱹ ᱫᱟᱲᱮᱭᱟᱜᱼᱟ᱾ ᱱᱚᱣᱟ ᱥᱟᱞᱟᱜ ᱛᱮ ᱦᱟᱯ ᱠᱚᱯ ᱦᱚᱨᱚᱲ ᱰᱟᱹᱞᱤ ᱢᱟᱲᱟᱝ ᱞᱤᱧ ᱞᱚᱦᱚᱫ ᱞᱮᱜᱼᱟ, ᱱᱚᱣᱟ ᱦᱚᱸ ᱜᱨᱟᱭᱤᱱᱰ ᱟᱵᱚᱱ᱾ ᱦᱮᱞᱛᱟ ᱩᱛᱩ ᱨᱮᱫᱚ ᱫᱟᱹᱞ ᱠᱚᱢ ᱫᱷᱟᱨᱟ ᱢᱮᱥᱟ ᱞᱮᱠᱷᱟᱱ ᱨᱟᱥᱮ ᱠᱚ ᱫᱟᱹᱨᱭᱟᱹᱜᱼᱟ ᱟᱨ ᱥᱤᱵᱤᱞ ᱦᱚᱸ ᱵᱮᱥ ᱵᱩᱡᱷᱟᱹᱜᱼᱟ᱾ ᱜᱨᱟᱭᱤᱱᱰ ᱠᱟᱛᱮ ᱢᱤᱫᱴᱟᱝ ᱡᱟᱭᱜᱟ ᱨᱮᱵᱚᱱ ᱫᱚᱦᱚᱭᱟ᱾ ᱜᱩᱸᱰᱟᱹ ᱢᱚᱥᱞᱟ ᱠᱚᱫᱚ ᱞᱟᱜᱟᱣ ᱦᱩᱭᱩᱜᱼᱟ ᱦᱩᱰᱤᱧ ᱪᱟᱢᱚᱪ ᱛᱮ 1 ᱪᱟᱢᱚᱪ ᱡᱤᱨᱟᱹ ᱜᱩᱸᱰᱟᱹ, 1 ᱪᱟᱢᱚᱪ ᱢᱟᱹᱨᱤᱪ ᱜᱩᱸᱰᱟᱹ, ᱦᱟᱯ ᱪᱟᱢᱚᱪ ᱫᱷᱩᱱᱤᱭᱟᱹ ᱜᱩᱸᱰᱟᱹ ᱟᱨ 1 ᱪᱟᱢᱚᱪ ᱥᱟᱥᱟᱝ ᱜᱩᱸᱰᱟᱹ᱾ ᱱᱚᱣᱟ ᱥᱟᱶᱛᱮ ᱢᱤᱫᱴᱟᱝ ᱢᱤᱰᱤᱭᱟᱢ ᱥᱟᱭᱤᱡ ᱵᱤᱞᱟᱹᱛᱤ ᱜᱮᱫ ᱠᱟᱛᱮ ᱢᱮᱥᱟ ᱦᱩᱭᱩᱜᱼᱟ᱾ ᱟᱫᱚ ᱱᱚᱣᱟ ᱡᱷᱚᱛᱚ ᱢᱚᱥᱞᱟ ᱠᱚ ᱢᱤᱫᱴᱟᱝ ᱛᱷᱟᱹᱨᱤ ᱨᱤᱧ ᱥᱟᱡᱟᱣ ᱨᱮᱰᱤ ᱞᱮᱜᱮ᱾ ᱚᱱᱟ ᱯᱚᱨᱮᱛᱮ ᱱᱚᱣᱟ ᱵᱤᱞᱤ ᱦᱚᱸ ᱯᱚᱥᱟᱜ ᱠᱟᱛᱮ ᱨᱮᱰᱤ ᱦᱩᱭᱩᱜᱼᱟ᱾ ᱱᱤᱛᱚᱜ ᱫᱚ ᱫᱮᱞᱟ ᱵᱚᱱ ᱦᱮᱞᱛᱟ ᱠᱚ ᱦᱩᱭᱱᱟ ᱯᱟᱞᱮᱱ᱾ ᱟᱬᱜᱚ ᱠᱟᱛᱮ ᱢᱤᱫᱴᱟᱝ ᱪᱷᱟᱠᱟᱣᱟᱜ ᱨᱮᱵᱚᱱ ᱪᱷᱟᱠᱟᱣᱟ᱾ ᱤᱥᱤᱱ ᱞᱮᱱᱠᱷᱟᱱ ᱦᱮᱞᱛᱟ ᱫᱚ ᱟᱹᱲᱩ ᱛᱤᱠᱤ ᱞᱮᱠᱟ ᱵᱩᱡᱷᱟᱹᱜᱼᱟ᱾ ᱟᱯᱮ ᱛᱩᱱᱩᱢ ᱠᱟᱛᱮ ᱯᱮ ᱵᱟᱲᱟᱭ ᱫᱟᱲᱮᱭᱟᱜᱼᱟ᱾ ᱫᱟᱜ ᱠᱚ ᱦᱤᱸᱡᱽᱨᱟᱹᱣ ᱞᱮᱱᱠᱷᱟᱱ ᱢᱤᱫᱴᱟᱝ ᱛᱷᱟᱹᱨᱤ ᱨᱮ ᱩᱪᱟᱹᱲ ᱠᱟᱛᱮ ᱟᱫᱟᱜ ᱞᱮᱠᱟ ᱥᱟᱥᱟᱝ ᱟᱨ ᱵᱩᱞᱩᱝ ᱢᱮᱥᱟ ᱠᱟᱛᱮ ᱥᱤᱯᱤ ᱢᱮᱥᱟᱭᱟᱵᱚᱱ᱾ ᱤᱱᱟᱹ ᱯᱚᱨᱮ 15 ᱜᱨᱟᱢ ᱜᱟᱱ ᱥᱩᱱᱩᱢ ᱨᱮ ᱱᱟᱥᱮ ᱵᱚᱱ ᱵᱷᱟᱡᱟᱭᱟ᱾ ᱵᱷᱟᱡᱟ ᱠᱚ ᱜᱟᱱ ᱦᱮᱡ ᱮᱱᱟ, ᱮᱱᱠᱷᱟᱱ ᱢᱤᱫᱴᱟᱝ ᱛᱷᱟᱹᱨᱤ ᱨᱮᱵᱚᱱ ᱞᱩᱭᱟ᱾ ᱚᱱᱟ ᱠᱚᱲᱦᱟ ᱨᱮᱜᱮ ᱫᱩᱥᱨᱟᱹ ᱠᱚᱢ ᱫᱷᱟᱨᱟ ᱥᱩᱱᱩᱢ ᱮᱢ ᱠᱟᱛᱮ ᱯᱷᱩᱴᱲᱚ ᱟᱨ ᱢᱟᱹᱨᱤᱪ ᱛᱮ ᱵᱤᱞᱤ ᱠᱚᱦᱚᱸ ᱵᱚᱱ ᱵᱷᱟᱡᱟᱭᱟ᱾ ᱵᱤᱞᱤ ᱫᱩᱞ ᱛᱟᱭᱚᱢ ᱪᱟᱹᱴᱩ ᱟᱨ ᱵᱟᱝ ᱠᱷᱩᱥᱲᱤ ᱛᱮ ᱵᱟᱨᱚᱢᱵᱟᱨ ᱜᱷᱟᱱᱴᱟ ᱞᱮᱠᱷᱟᱱ ᱵᱤᱞᱤ ᱠᱚ ᱠᱟᱹᱴᱤᱡ ᱠᱟᱹᱴᱤᱡ ᱦᱟᱹᱴᱤᱧᱚᱜᱼᱟ᱾ ᱵᱤᱞᱤ ᱠᱚ ᱤᱥᱤᱱ ᱮᱱᱟ, ᱱᱚᱣᱟ ᱵᱚᱱ ᱞᱩ ᱞᱮᱜᱮ᱾ ᱱᱤᱛᱚᱜ ᱩᱛᱩ ᱞᱟᱹᱜᱤᱫ ᱥᱩᱱᱩᱢ ᱞᱤᱧ ᱤᱫᱤᱭᱮᱜᱼᱟ 25 ᱜᱨᱟᱢ ᱯᱟᱠᱟ ᱯᱟᱠᱤ᱾ ᱱᱚᱣᱟ ᱨᱮ ᱠᱚᱢ ᱫᱷᱟᱨᱟ ᱯᱷᱩᱴᱲᱚ ᱵᱚᱱ ᱞᱟᱜᱟᱣᱟ ᱟᱨ ᱯᱮᱥᱴ ᱢᱚᱥᱞᱟ ᱠᱚᱵᱚᱱ ᱵᱷᱟᱡᱟᱭᱟ᱾ ᱢᱚᱥᱞᱟ ᱵᱷᱟᱹᱜᱤ ᱫᱷᱟᱨᱟ ᱵᱷᱟᱡᱟᱭᱮᱱ ᱛᱟᱭᱚᱢ ᱵᱤᱞᱟᱹᱛᱤ ᱢᱮᱥᱟ ᱠᱟᱛᱮ ᱠᱚᱥᱟᱣ ᱦᱩᱭᱩᱜᱼᱟ᱾ ᱢᱚᱥᱞᱟ ᱟᱫᱟᱜ ᱞᱮᱠᱟ ᱵᱩᱞᱩᱝ ᱞᱟᱜᱟᱣ ᱦᱩᱭᱩᱜᱼᱟ, ᱮᱱᱠᱷᱟᱱ ᱞᱚᱜᱚᱱ ᱛᱮ ᱵᱤᱞᱟᱹᱛᱤ ᱠᱚ ᱤᱥᱤᱱᱚᱜᱼᱟ᱾ ᱵᱤᱞᱟᱹᱛᱤ ᱤᱥᱤᱱᱮᱱ ᱛᱟᱭᱚᱢ ᱜᱩᱸᱰᱟᱹ ᱢᱚᱥᱞᱟ ᱠᱚᱫᱚ ᱫᱟᱜ ᱨᱮ ᱜᱩᱲᱟᱹᱣ ᱠᱟᱛᱮ ᱵᱚᱱ ᱢᱮᱥᱟᱭᱟ᱾ ᱟᱫᱚ ᱢᱚᱥᱞᱟ ᱠᱚᱵᱚᱱ ᱤᱥᱤᱱ ᱦᱚᱪᱚᱭᱟ᱾ ᱧᱮᱞ ᱯᱮ, ᱢᱚᱥᱞᱟ ᱠᱚ ᱜᱟᱱ ᱦᱮᱡ ᱮᱱᱟ᱾ ᱟᱫᱚ ᱱᱚᱣᱟ ᱨᱮ ᱫᱟᱹᱞ ᱵᱚᱱ ᱢᱮᱥᱟᱭᱟ ᱟᱨ ᱠᱚᱢ ᱫᱷᱟᱨᱟ ᱫᱟᱜ ᱢᱮᱥᱟ ᱠᱟᱛᱮ ᱵᱷᱟᱹᱜᱤ ᱞᱮᱠᱟ ᱵᱚᱱ ᱜᱷᱟᱱᱴᱟᱭᱟ᱾ ᱫᱟᱹᱞ ᱢᱮᱥᱟ ᱛᱟᱭᱚᱢ ᱩᱛᱩ ᱠᱚ ᱜᱷᱟᱱᱴᱟ ᱜᱷᱟᱱᱴᱟ ᱟᱵᱚᱱ, ᱵᱟᱝᱠᱷᱟᱱ ᱟᱹᱰᱤ ᱞᱚᱜᱚᱱ ᱞᱟᱛᱟᱨ ᱨᱮ ᱞᱟᱴᱷᱟᱜᱼᱟ᱾ ᱱᱤᱛᱚᱜ ᱫᱚ ᱫᱟᱹᱞ ᱢᱚᱥᱞᱟ ᱤᱥᱤᱱ ᱦᱮᱡ ᱮᱱᱟ᱾ ᱟᱫᱚ ᱱᱚᱣᱟ ᱨᱮ ᱵᱷᱟᱡᱟ ᱟᱠᱟᱫ ᱦᱮᱞᱛᱟ ᱟᱨ ᱵᱤᱞᱤ ᱠᱚ ᱢᱮᱥᱟ ᱦᱩᱭᱩᱜᱼᱟ᱾ ᱢᱮᱥᱟ ᱠᱟᱛᱮ ᱵᱷᱟᱹᱜᱤ ᱞᱮᱠᱟ ᱵᱚᱱ ᱜᱷᱟᱱᱴᱟᱭᱟ᱾ ᱱᱤᱛᱚᱜ ᱫᱚ ᱜᱮᱥ ᱯᱩᱨᱟᱹ ᱞᱚ ᱯᱷᱞᱮᱢ ᱨᱮᱵᱚᱱ ᱫᱚᱦᱚᱭᱟ᱾ ᱩᱛᱩ ᱠᱚ ᱛᱟᱞᱟᱨᱮ ᱛᱟᱞᱟ ᱨᱮᱵᱚᱱ ᱜᱷᱟᱱᱴᱟᱜᱼᱟ, ᱵᱟᱝᱠᱷᱟᱱ ᱞᱟᱛᱟᱨ ᱨᱮ ᱵᱟᱹᱭᱥᱟᱹᱜᱼᱟ᱾ ᱱᱤᱛᱚᱜ ᱩᱛᱩ ᱯᱩᱨᱟᱹ ᱤᱥᱤᱱ ᱮᱱᱟ᱾ ᱧᱮᱞ ᱯᱮ, ᱫᱟᱜ ᱠᱚᱦᱚᱸ ᱜᱚᱡ ᱮᱱᱟ, ᱠᱚᱞᱚᱨ ᱠᱚᱦᱚᱸ ᱟᱹᱰᱤ ᱵᱷᱟᱹᱜᱤ ᱞᱮᱠᱟ ᱦᱮᱡ ᱟᱠᱟᱱᱟ᱾ ᱞᱚᱞᱚ ᱞᱚᱞᱚ ᱟᱹᱬᱤᱡ ᱫᱟᱠᱟ ᱥᱟᱝ ᱟᱨ ᱵᱟᱝ ᱨᱩᱴᱤ ᱠᱚ ᱥᱟᱝ ᱦᱚᱸᱯᱮ ᱡᱚᱢ ᱫᱟᱲᱮᱭᱟᱜᱼᱟ᱾ ᱛᱚᱵᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱱᱤᱦᱟᱹᱛᱤ ᱠᱚᱢᱮᱱᱴ ᱠᱟᱛᱮ ᱯᱮ ᱞᱟᱹᱭᱟ᱾ ᱟᱨ ᱡᱟᱦᱟᱸᱭ ᱠᱚ ᱱᱤᱛ ᱦᱟᱹᱵᱤᱡ ᱪᱮᱱᱮᱞ ᱵᱟᱝ ᱯᱮ ᱥᱟᱵᱥᱠᱨᱟᱭᱤᱵ ᱟᱠᱟᱫ ᱠᱷᱟᱱ, ᱢᱩᱪᱟᱹᱫ ᱨᱮ ᱦᱤᱡᱩᱜ ᱠᱟᱱ ᱟᱹᱞᱤᱧᱟᱜ ᱯᱷᱳᱴᱳ ᱪᱤᱱᱦᱟᱹ ᱨᱮ ᱡᱚᱴᱮᱫ ᱠᱟᱛᱮ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱱᱟᱣᱟ ᱱᱟᱣᱟ ᱪᱚᱸᱫᱟ ᱵᱟᱥᱟᱝ ᱧᱮᱞ ᱯᱮ, ᱪᱮᱫ ᱯᱮ ᱟᱨ ᱛᱮᱭᱟᱨ ᱠᱟᱛᱮ ᱡᱚᱢ ᱛᱟᱵᱚᱱ ᱯᱮ᱾ ᱢᱟ ᱛᱚᱵᱮ ᱛᱮᱦᱮᱧ ᱞᱟᱹᱜᱤᱫ ᱛᱮᱫᱚ ᱵᱤᱫᱟᱹᱭ, ᱡᱚᱦᱟᱨ᱾